ᱡᱩᱫᱤ ᱵᱮᱥ ᱠᱟᱹᱢᱤ ᱨᱮᱠᱷᱟᱱ ᱫᱚ ᱡᱟᱦᱟᱸ ᱞᱮᱠᱟᱱ ᱢᱩᱦᱤᱢ ᱛᱟᱦᱮᱱᱟ, ᱚᱸᱰᱮ ᱠᱷᱚᱱ ᱞᱮ ᱚᱨ ᱫᱩᱜ ᱫᱚᱦᱲᱟᱭ ᱯᱮᱭᱟ᱾ ᱚᱱᱟ ᱠᱟᱛᱷᱟ ᱞᱤᱧ ᱢᱮᱛᱟᱫ ᱯᱮᱭᱟ᱾ ᱱᱚᱣᱟ ᱛᱮᱦᱮᱧ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱯᱟᱦᱴᱟ ᱠᱷᱚᱱ ᱱᱚᱣᱟ ᱜᱮᱞᱤᱧ ᱰᱤᱠᱞᱟᱨᱮᱜᱼᱟ, ᱱᱚᱣᱟ ᱞᱤᱧ ᱞᱟᱹᱭ ᱯᱟᱥᱱᱟᱣᱮᱜᱼᱟ᱾ ᱛᱮᱦᱮᱧᱟᱜ ᱫᱤᱱ ᱨᱮ ᱦᱮᱢᱚᱱᱛᱚ ᱥᱚᱨᱮᱱ ᱱᱟᱜ ᱠᱟᱹᱢᱤ ᱡᱟᱦᱟᱸ ᱠᱚ ᱛᱚᱨᱟᱣ ᱟᱠᱟᱫᱼᱟ, ᱩᱱᱠᱩ ᱛᱮᱦᱮᱧ ᱠᱷᱚᱱᱟᱜ ᱛᱩᱯᱩᱱᱤ ᱜᱷᱟᱴ ᱨᱮ ᱚᱠᱟ ᱨᱮᱦᱚᱸ ᱵᱟᱠᱚ ᱟᱬᱜᱚ ᱫᱟᱲᱮᱭᱟᱜᱼᱟ ᱢᱮᱱᱛᱮ ᱡᱚᱛᱚ ᱦᱚᱲ ᱟᱯᱮ ᱦᱚᱸ ᱜᱚᱲᱚ ᱨᱮᱯᱮ ᱛᱟᱦᱮᱱᱟ᱾ ᱵᱟᱨᱭᱟ ᱥᱟᱛᱟᱢ ᱢᱮᱱᱟᱜ ᱛᱟᱵᱚᱱᱟ, ᱢᱤᱫᱴᱟᱝ ᱫᱚ ᱱᱟᱜ ᱦᱟᱺᱰᱤ ᱯᱩᱴᱟᱹ, ᱯᱚᱨᱡᱟ ᱦᱚᱯᱚᱱ ᱛᱤᱠᱤᱱ ᱱᱟᱜ ᱡᱟᱦᱟᱸ ᱠᱚ ᱵᱮᱯᱮᱫ ᱟᱠᱟᱱ ᱛᱟᱦᱮᱸ ᱫᱚ, ᱚᱱᱟ ᱤᱫᱤ ᱠᱟᱛᱮ ᱢᱤᱫᱴᱤᱡ ᱜᱟᱯᱟᱞᱢᱟᱨᱟᱣ ᱛᱟᱦᱮᱸ ᱠᱟᱱ ᱛᱟᱦᱮᱸ ᱫᱚ᱾ ᱚᱱᱟ ᱛᱟᱭᱱᱚᱢ ᱟᱨ ᱢᱤᱫᱴᱟᱝ ᱥᱟᱛᱟᱢ ᱨᱮ ᱵᱟᱨ ᱨᱮᱫᱚ ᱛᱟᱦᱮᱸ ᱠᱟᱱ ᱛᱟᱦᱮᱸ ᱫᱚ ᱟᱵᱚ ᱠᱩᱸᱫᱩᱲᱤᱭᱟᱹ ᱤᱫᱤ ᱠᱟᱛᱮ ᱱᱟᱦᱟᱜ ᱜᱟᱯᱟᱞᱢᱟᱨᱟᱣ ᱫᱚᱦᱚ ᱟᱠᱟᱱᱟ ᱢᱮᱱᱛᱮ ᱞᱟᱹᱭ ᱟᱠᱟᱱᱟ᱾ ᱠᱩᱸᱫᱩᱲᱤᱭᱟᱹ ᱠᱟᱛᱷᱟ ᱱᱤᱛᱚᱜ ᱫᱚ ᱥᱟᱵ ᱨᱟᱠᱟᱵᱟᱵᱚᱱ, ᱠᱩᱸᱫᱩᱲᱤᱭᱟᱹ ᱤᱫᱤ ᱠᱟᱛᱮ ᱱᱟᱦᱟᱜ ᱵᱚᱱ ᱜᱟᱞᱢᱟᱨᱟᱣᱟ᱾ ᱟᱫᱚ ᱮᱛᱚᱦᱚᱵ ᱨᱮᱞᱤᱧ ᱢᱮᱱᱟ, ᱵᱤᱥᱩᱭ ᱯᱤᱲ ᱨᱤᱱ ᱢᱟᱹᱡᱷᱤ ᱜᱚᱢᱠᱮ ᱠᱚ ᱛᱤᱱᱟᱹᱜ ᱯᱮ ᱦᱮᱡ ᱟᱠᱟᱱ ᱛᱟᱵᱚᱱᱟ, ᱛᱤ ᱛᱩᱞ ᱯᱮᱥᱮ᱾ ᱵᱤᱥᱩᱭ ᱯᱤᱲ ᱨᱤᱱ ᱡᱟᱦᱟᱸ ᱛᱤᱱᱟᱹᱜ ᱢᱟᱹᱡᱷᱤ ᱢᱮᱱᱟᱜ ᱯᱮ, ᱛᱤ ᱛᱩᱞ ᱯᱮ᱾ ᱡᱚᱛᱚ ᱜᱮ᱾ ᱢᱮᱱᱠᱷᱟᱱ ᱫᱚ ᱢᱤᱫᱴᱤᱡ ᱠᱟᱛᱷᱟ ᱞᱤᱧ ᱢᱮᱛᱟ ᱯᱮᱭᱟ, ᱵᱤᱥᱩᱭ ᱯᱤᱲ ᱨᱮᱱ 7 ᱛᱟᱹᱨᱤᱠᱷ ᱥᱩᱠᱩᱞᱵᱟᱨ ᱫᱤᱱ, ᱦᱚᱞᱟ ᱵᱟᱝᱟ ᱢᱟᱫᱷᱮᱨ ᱦᱤᱞᱳᱜ, ᱦᱚᱞᱟ ᱢᱟ ᱥᱩᱱᱵᱟᱨ, ᱚᱱᱟ ᱢᱟᱲᱟᱝ ᱦᱤᱞᱳᱜ ᱛᱟᱦᱮᱸ ᱠᱟᱱᱟ ᱥᱩᱠᱩᱞᱵᱟᱨ᱾ ᱚᱱᱟ ᱥᱩᱠᱩᱞᱵᱟᱨ ᱫᱤᱱ ᱨᱮ ᱠᱩᱸᱫᱩᱲᱤᱭᱟᱹ ᱟᱹᱛᱩ ᱨᱮ ᱠᱩᱸᱫᱩᱲᱤᱭᱟᱹ ᱵᱟᱝ ᱵᱚᱸᱜᱟ, ᱵᱟᱝ ᱡᱟᱦᱮᱨ ᱵᱚᱸᱜᱟ ᱯᱟᱥᱴᱟ ᱨᱤᱱ ᱱᱟᱦᱟᱜ ᱡᱟᱦᱟᱸ ᱵᱟᱦᱟ ᱵᱟᱯᱞᱟ ᱠᱚ ᱠᱚᱨᱟᱣ ᱟᱠᱟᱫᱼᱟ ᱯᱟᱧᱡᱟᱵᱤ ᱠᱩᱲᱤ ᱥᱟᱞᱟᱜ, ᱩᱱᱠᱤᱱ ᱫᱚᱠᱤᱱ ᱦᱩᱭᱩᱜ ᱠᱟᱱᱟ, ᱟᱯᱟᱛᱟᱜ ᱧᱩᱛᱩᱢ ᱦᱩᱭᱩᱜ ᱠᱟᱱᱟ ᱦᱮᱢᱚᱱᱛᱚ ᱥᱚᱨᱮᱱ᱾ ᱩᱫᱚᱭ ᱥᱚᱨᱮᱱ᱾ ᱟᱨ ᱟᱹᱠᱤᱱ ᱦᱚᱯᱚᱱ ᱦᱩᱭᱩᱜ ᱠᱟᱱᱟᱭ ᱩᱫᱚᱭ ᱥᱚᱨᱮᱱ᱾ ᱢᱮᱱᱠᱷᱟᱱ ᱫᱚ ᱟᱯᱮ ᱠᱚ ᱱᱚᱣᱟ ᱞᱤᱧ ᱢᱮᱛᱟ ᱯᱮ ᱠᱟᱱᱟ, ᱪᱤᱴᱷᱤ ᱟᱱᱛᱮ ᱩᱱᱠᱤᱱ ᱱᱟᱦᱟᱜ ᱡᱟᱦᱟᱸ ᱥᱤᱥᱤᱨ ᱢᱟᱹᱡᱷᱤ ᱠᱤᱱ ᱞᱟᱹᱭᱩᱜ ᱠᱟᱱ ᱛᱟᱦᱮᱸ ᱫᱚ, ᱡᱚᱜᱚ ᱢᱟᱹᱡᱷᱤ, ᱵᱩᱰᱷᱟᱹᱱ ᱢᱟᱹᱡᱷᱤ ᱠᱤᱱ ᱞᱟᱹᱭᱩᱜ ᱠᱟᱱ ᱛᱟᱦᱮᱸ ᱫᱚ, ᱩᱱᱠᱤᱱ ᱵᱟᱨᱭᱟ ᱪᱤᱴᱷᱤ ᱞᱤᱧ ᱮᱢᱟᱫ ᱠᱤᱱ ᱛᱟᱦᱮᱸ ᱠᱟᱱᱟ᱾ ᱡᱚᱠᱷᱚᱱ ᱠᱩᱸᱫᱩᱲᱤᱭᱟᱹ ᱟᱹᱛᱩ ᱢᱟᱹᱡᱷᱤ ᱢᱚᱬᱮ ᱦᱚᱲ ᱡᱟᱦᱮᱨ ᱵᱚᱸᱜᱟ ᱯᱟᱥᱴᱟ ᱨᱤᱱ ᱟᱨᱫᱟᱥ ᱞᱟᱹᱭ ᱠᱟᱛᱮ ᱩᱱᱠᱩ ᱠᱚ ᱢᱮᱱᱮᱜᱼᱟ, ᱦᱮᱢᱚᱱᱛᱚ ᱥᱚᱨᱮᱱ ᱮᱴᱟᱜ ᱡᱟᱹᱛᱤ ᱠᱩᱲᱤ ᱟᱹᱜᱩ ᱠᱟᱛᱮ, ᱯᱚᱧᱡᱟᱵᱤ ᱟᱹᱜᱩ ᱠᱟᱛᱮ ᱨᱟᱹᱦᱤ ᱪᱟᱹᱣᱰᱟᱹᱞ ᱞᱮᱠᱟ ᱱᱟᱦᱟᱜ ᱮ ᱫᱟᱹᱣᱲᱟᱹ ᱪᱮᱛᱟᱱ ᱨᱮ ᱤᱛᱩᱫ ᱥᱤᱸᱫᱩᱨ ᱮ ᱠᱚᱨᱟᱣ ᱞᱟᱹᱜᱤᱫ᱾ ᱚᱱᱟ ᱵᱟᱲᱟᱭ ᱠᱟᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ ᱥᱟᱶᱛᱟ ᱢᱟᱰᱣᱟ ᱪᱟᱭ ᱨᱮ ᱛᱟᱹᱞᱤ ᱥᱩᱨᱡᱚ ᱦᱮᱢᱵᱨᱚᱢ ᱟᱹᱞᱤᱧ ᱪᱤᱴᱷᱤ ᱩᱱᱠᱤᱱ ᱞᱤᱧ ᱮᱢᱟᱫ ᱠᱤᱱ ᱛᱟᱦᱮᱸ ᱫᱚ᱾ ᱚᱱᱟ ᱵᱟᱝ ᱢᱟᱱᱟᱣ ᱵᱟᱛᱟᱣ ᱠᱟᱛᱮ ᱩᱱᱠᱤᱱ ᱡᱚᱠᱷᱚᱱ ᱠᱤᱱ ᱠᱟᱹᱢᱤ ᱟᱠᱟᱫᱼᱟ, ᱥᱟᱶᱛᱟ ᱞᱮᱠᱟ ᱠᱤᱱ ᱤᱛᱩᱫ ᱥᱤᱸᱫᱩᱨ ᱟᱠᱟᱫᱼᱟ, ᱥᱟᱶᱛᱟ ᱛᱮᱠᱤᱱ ᱟᱹᱜᱩ ᱟᱠᱟᱫᱮᱭᱟ᱾ ᱢᱟᱹᱡᱷᱤ ᱠᱚᱞᱤᱧ ᱠᱩᱞᱤ ᱯᱮᱭᱟ, ᱚᱱᱟ ᱟᱵᱚᱣᱟᱜ ᱥᱟᱶᱛᱟ ᱵᱷᱤᱛᱤᱨ ᱨᱮ ᱠᱟᱹᱢᱤ ᱦᱩᱭ ᱟᱠᱟᱱᱟ ᱪᱮ ᱵᱟᱝᱟ? ᱥᱟᱶᱛᱟ ᱵᱷᱤᱛᱤᱨ ᱨᱮ ᱠᱟᱹᱢᱤ ᱦᱩᱭ ᱟᱠᱟᱱᱟ ᱪᱮ ᱵᱟᱝᱟ? ᱟᱯᱮ ᱯᱮ ᱞᱟᱹᱭᱟ᱾ ᱵᱟᱯᱮ ᱨᱚᱲ ᱠᱟᱱᱟ? ᱵᱟᱯᱮ ᱨᱚᱲ ᱠᱟᱱᱟ? ᱥᱟᱶᱛᱟ ᱵᱷᱤᱛᱤᱨ ᱨᱮ ᱠᱟᱹᱢᱤ ᱵᱟᱝ ᱠᱟᱱᱟ, ᱥᱟᱶᱛᱟ ᱨᱮᱱᱟᱜ ᱠᱟᱹᱢᱤ ᱵᱟᱝ ᱠᱟᱱᱟ ᱢᱮᱱᱛᱮ ᱴᱷᱟᱹᱣᱠᱟᱹ ᱯᱮ ᱞᱟᱹᱭᱟ᱾ ᱡᱚᱦᱟᱨ ᱜᱮ ᱵᱟᱵᱟ᱾ ᱱᱚᱣᱟ ᱫᱚ ᱯᱚᱧᱡᱟᱵᱤ ᱠᱩᱲᱤ ᱠᱟᱱᱟᱭ᱾ ᱟᱨ ᱩᱱᱤ ᱨᱟᱹᱦᱤ ᱪᱟᱹᱰᱤ ᱛᱮ ᱵᱟᱯᱞᱟ ᱟᱠᱟᱫᱮᱭᱟ᱾ ᱛᱚ ᱠᱩᱸᱫᱩᱲᱤ ᱨᱤᱱᱤᱡ ᱢᱟᱹᱡᱷᱤ ᱵᱟᱵᱟ ᱫᱚ ᱡᱟᱹᱯᱤᱫ ᱞᱮᱫ ᱛᱟᱦᱮᱸ ᱥᱮ ᱛᱟᱦᱮᱸ ᱠᱟᱱᱟ? ᱩᱱᱠᱩ ᱫᱚᱠᱚ ᱵᱟᱨ ᱵᱷᱟᱜᱽ ᱟᱠᱟᱱᱟ, ᱩᱱᱠᱩ ᱫᱚᱠᱚ ᱦᱟᱹᱴᱤᱧ ᱟᱠᱟᱱᱟ᱾ ᱦᱚᱸ, ᱚᱱᱟ ᱛᱮᱜᱮ ᱞᱤᱧ ᱠᱩᱞᱤᱭᱮᱫ ᱵᱮᱱᱟ᱾ ᱛᱚ ᱱᱩᱭ ᱫᱚ ᱪᱮᱫᱟᱜ ᱨᱟᱹᱦᱤ ᱪᱟᱹᱣᱰᱟᱹᱞ ᱛᱮ ᱪᱮᱫᱟᱜ ᱵᱚ ᱥᱮᱯᱮᱧ ᱠᱟᱛᱮ ᱫᱚᱵᱚ ᱵᱟᱯᱞᱟ ᱫᱟᱲᱮᱭᱟᱜᱼᱟ? ᱪᱮᱫ ᱞᱮᱠᱟᱨᱮ ᱥᱤᱸᱫᱩᱨ ᱫᱚᱵᱚ ᱞᱟᱜᱟᱣ ᱫᱟᱲᱮᱭᱟᱜᱼᱟ? ᱟᱹᱞᱤᱧ ᱚᱱᱟᱞᱤᱧ ᱞᱟᱹᱭ ᱪᱮᱫ ᱟᱯᱮ ᱠᱟᱱᱟ, ᱚᱱᱟ ᱞᱮᱠᱟᱱ ᱟᱯᱮ ᱞᱟᱹᱭ ᱯᱮ ᱛᱟᱵᱚᱱ ᱡᱮ ᱱᱚᱣᱟ ᱫᱚ ᱟᱵᱚᱣᱟᱜ ᱥᱚᱢᱟᱡᱽ ᱨᱮᱱᱟᱜ ᱵᱟᱝ ᱠᱟᱱᱟ ᱪᱮ ᱟᱵᱚᱣᱟᱜ ᱥᱚᱢᱟᱡᱽ ᱠᱟᱱᱟ, ᱵᱟᱝ ᱠᱟᱱᱟ, ᱵᱟᱠᱷᱟᱱ ᱦᱳᱭ ᱠᱟᱱᱟ᱾ ᱪᱮᱫᱟᱜ ᱮᱴᱟᱜ ᱱᱤᱭᱚᱢ ᱠᱚ ᱠᱟᱹᱢᱤ ᱠᱟᱱᱟ? ᱵᱟᱯᱮ ᱨᱚᱲ ᱠᱟᱱᱟ᱾ ᱟᱯᱮ ᱱᱚᱣᱟ ᱵᱟᱝ ᱠᱟᱱᱟ, ᱱᱚᱣᱟ ᱵᱟᱝ ᱠᱟᱱᱟ ᱯᱮ ᱞᱟᱹᱭ ᱠᱮᱜᱼᱟ᱾ ᱟᱹᱞᱤᱧ ᱱᱚᱣᱟ ᱞᱤᱧ ᱢᱮᱱ ᱠᱮᱜᱼᱟ, ᱡᱚᱠᱷᱚᱱ ᱩᱱᱤ ᱦᱮᱢᱚᱱᱛᱚ ᱥᱚᱨᱮᱱ ᱫᱚ ᱵᱷᱩᱵᱽᱱᱮᱥᱚᱨ ᱪᱟᱸᱜᱟ ᱟᱥᱮᱠᱟ ᱨᱤᱱᱤᱡ ᱯᱟᱨᱥᱮᱛ ᱠᱟᱱᱟᱭ᱾ ᱵᱷᱩᱵᱽᱱᱮᱥᱚᱨ ᱪᱟᱸᱜᱟ ᱟᱥᱮᱠᱟ ᱦᱚᱞᱟ ᱦᱤᱞᱳᱜ ᱱᱚᱣᱟ ᱠᱚ ᱫᱩᱲᱩᱵ ᱞᱮᱱ ᱛᱟᱦᱮᱸ ᱠᱟᱱᱟ, ᱪᱟᱸᱜᱟ ᱟᱥᱮᱠᱟ ᱨᱤᱱ ᱠᱟᱹᱢᱤᱭᱟᱹ ᱠᱩᱢᱩᱴ ᱠᱚ᱾ ᱩᱱᱠᱩ ᱱᱚᱣᱟ ᱠᱚ ᱫᱷᱟᱨᱡᱚ ᱠᱮᱜᱼᱟ ᱡᱮ ᱱᱩᱭ ᱫᱚ ᱟᱞᱮ ᱫᱚ ᱪᱟᱸᱜᱟ ᱟᱥᱮᱠᱟ ᱠᱷᱚᱱ ᱞᱮ ᱚᱰᱚᱠᱮ ᱠᱟᱱᱟ᱾ ᱢᱩᱬᱩᱫ ᱛᱟᱞᱢᱟ ᱨᱟᱭᱨᱚᱝᱯᱩᱨ ᱩᱲᱤᱥᱥᱟ ᱟᱥᱮᱠᱟ, ᱩᱱᱤ ᱦᱚᱸ ᱦᱚᱞᱟᱭ ᱫᱩᱲᱩᱵ ᱞᱮᱱ ᱛᱟᱦᱮᱸ ᱠᱟᱱᱟ, ᱩᱱᱤ ᱦᱚᱸ ᱦᱚᱞᱟᱭ ᱴᱷᱟᱹᱣᱠᱟᱹ ᱟᱠᱟᱫᱼᱟ ᱱᱩᱭ ᱫᱚ ᱡᱤᱵᱚᱱ ᱵᱷᱳᱨ ᱟᱥᱮᱠᱟ ᱨᱮᱫᱚ ᱞᱟᱭᱤᱯᱷ ᱢᱮᱢᱵᱟᱨ ᱵᱟᱭ ᱛᱟᱦᱮᱸ ᱫᱟᱲᱮᱭᱟᱜᱼᱟ᱾ ᱟᱨ ᱟᱥᱮᱠᱟ ᱨᱮᱫᱚ ᱩᱱᱤ ᱫᱚ ᱟᱵᱚᱣᱟᱜ ᱥᱚᱢᱟᱡᱽ ᱠᱷᱚᱱ ᱫᱚᱭ ᱚᱰᱚᱠ ᱮᱱᱟ᱾ ᱱᱚᱣᱟ ᱞᱮᱠᱟᱱ ᱴᱷᱟᱹᱣᱠᱟᱹᱭᱮᱱᱟ᱾ ᱟᱫᱚ ᱱᱚᱣᱟ ᱜᱮᱞᱤᱧ ᱢᱮᱱᱟ, ᱟᱯᱮ ᱠᱚ ᱡᱩᱫᱤ ᱱᱚᱣᱟ ᱥᱚᱢᱟᱡᱽ ᱵᱟᱝ ᱠᱟᱱᱟ ᱯᱮ ᱞᱟᱹᱭᱮᱜᱼᱟ, ᱮᱱᱠᱷᱟᱱ ᱫᱚ ᱚᱱᱟ ᱞᱮᱠᱟᱱ ᱨᱟᱭ ᱟᱹᱞᱤᱧ ᱢᱚᱪᱟ ᱠᱷᱚᱱ ᱞᱤᱧ ᱢᱮᱱ ᱜᱚᱫ ᱠᱟᱜᱼᱟ᱾ ᱟᱯᱮ ᱪᱮᱫ ᱯᱮ ᱞᱟᱹᱭᱮᱜᱼᱟ? ᱥᱚᱢᱟᱡᱽ ᱵᱟᱝ ᱠᱟᱱᱟ᱾ ᱱᱚᱰᱮ ᱠᱮᱢᱨᱟ ᱵᱚᱱᱟ ᱠᱤᱱ, ᱱᱚᱰᱮ ᱟᱵᱚ ᱤᱭᱩᱴᱩᱵᱽ ᱨᱮᱠᱚ ᱯᱟᱥᱱᱟᱣ ᱵᱚᱱᱟ, ᱚᱱᱟ ᱞᱤᱧ ᱞᱟᱹᱭ ᱟᱯᱮ ᱠᱟᱱᱟ᱾ ᱟᱨ ᱚᱱᱟ ᱞᱮᱠᱟ ᱟᱹᱞᱤᱧ ᱫᱚᱞᱤᱧ ᱞᱟᱹᱭᱟ ᱟᱨ ᱚᱱᱟ ᱞᱮᱠᱟᱱ ᱡᱚᱵᱟᱵ ᱞᱤᱧ ᱮᱢᱟ᱾ ᱥᱚᱢᱟᱡᱽ ᱡᱩᱫᱤ ᱵᱟᱝ ᱠᱟᱱᱟ, ᱩᱪᱤᱛ ᱫᱚᱱᱰᱚ ᱩᱱᱤ ᱧᱟᱢᱟᱭ, ᱩᱪᱤᱛ ᱫᱚᱱᱰᱚ ᱵᱚᱱ ᱮᱢᱟᱭᱟ᱾ ᱩᱱᱤ ᱫᱚ ᱡᱤᱵᱚᱱ ᱵᱷᱳᱨ ᱩᱱᱤᱭᱟᱜ ᱫᱩᱣᱟᱹᱨ ᱨᱮ ᱱᱤᱢ ᱰᱷᱟᱹᱨᱣᱟᱹ ᱱᱚᱣᱟ ᱫᱤᱥᱚᱢ ᱵᱤᱥᱩ ᱯᱤᱲ ᱯᱟᱨᱜᱟᱱᱟ ᱯᱤᱲ ᱠᱷᱚᱱᱟᱜ ᱚᱸᱰᱮ ᱵᱤᱫ ᱮᱱᱟ᱾ ᱦᱳᱭ ᱠᱮᱜᱼᱟ ᱯᱮ? ᱵᱟᱹᱲᱤᱡ ᱟᱞᱚᱯᱮ ᱠᱟᱹᱢᱤᱭᱟ, ᱵᱟᱹᱲᱤᱡ ᱠᱟᱹᱢᱤ ᱠᱷᱟᱱ ᱫᱚ ᱵᱟᱹᱲᱤᱡ ᱞᱮᱠᱟᱱ ᱫᱚᱱᱰᱚ ᱧᱟᱢᱚᱜᱼᱟ᱾ ᱡᱩᱫᱤ ᱵᱮᱥ ᱠᱟᱹᱢᱤ ᱞᱮᱠᱷᱟᱱ ᱫᱚ ᱡᱟᱦᱟᱸ ᱞᱮᱠᱟᱱ ᱢᱩᱦᱤᱢ ᱛᱟᱦᱮᱱᱟ, ᱚᱸᱰᱮ ᱠᱷᱚᱱ ᱞᱮ ᱚᱨ ᱫᱩᱜ ᱫᱚᱦᱲᱟᱭ ᱯᱮᱭᱟ᱾ ᱚᱱᱟ ᱠᱟᱛᱷᱟ ᱞᱤᱧ ᱢᱮᱛᱟᱫ ᱯᱮᱭᱟ᱾ ᱱᱚᱣᱟ ᱛᱮᱦᱮᱧ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱯᱟᱦᱴᱟ ᱠᱷᱚᱱ ᱱᱚᱣᱟ ᱜᱮᱞᱤᱧ ᱰᱤᱠᱞᱟᱨᱮᱜᱼᱟ, ᱱᱚᱣᱟ ᱞᱤᱧ ᱞᱟᱹᱭ ᱯᱟᱥᱱᱟᱣᱮᱜᱼᱟ᱾ ᱛᱮᱦᱮᱧᱟᱜ ᱫᱤᱱ ᱨᱮ ᱦᱮᱢᱚᱱᱛᱚ ᱥᱚᱨᱮᱱ ᱱᱟᱜ ᱠᱟᱹᱢᱤ ᱡᱟᱦᱟᱸ ᱠᱚ ᱛᱚᱨᱟᱣ ᱟᱠᱟᱫᱼᱟ, ᱩᱱᱠᱩ ᱛᱮᱦᱮᱧ ᱠᱷᱚᱱᱟᱜ ᱛᱩᱯᱩᱱᱤ ᱜᱷᱟᱴ ᱨᱮ ᱚᱠᱟ ᱨᱮᱦᱚᱸ ᱵᱟᱠᱚ ᱟᱬᱜᱚ ᱫᱟᱲᱮᱭᱟᱜᱼᱟ ᱢᱮᱱᱛᱮ ᱡᱚᱛᱚ ᱦᱚᱲ ᱟᱯᱮ ᱦᱚᱸ ᱜᱚᱲᱚ ᱨᱮᱯᱮ ᱛᱟᱦᱮᱱᱟ᱾ ᱟᱨ ᱱᱚᱣᱟ ᱜᱮ ᱴᱷᱟᱹᱣᱠᱟᱹᱭᱮᱱᱟ ᱡᱟᱦᱟᱸ ᱡᱮ ᱩᱱᱠᱤᱱ ᱫᱚ ᱪᱟᱸᱜᱟ ᱟᱥᱮᱠᱟ ᱵᱷᱩᱵᱽᱱᱮᱥᱚᱨ ᱠᱷᱚᱱ ᱦᱚᱸᱠᱚ ᱚᱪᱚᱜ ᱠᱮᱫ ᱠᱤᱱᱟ ᱟᱨ ᱟᱵᱚ ᱱᱚᱣᱟ ᱫᱤᱥᱚᱢ ᱦᱚᱲ ᱠᱷᱚᱱᱟᱜ ᱱᱚᱣᱟ ᱯᱤᱲ ᱯᱟᱨᱜᱟᱱᱟ ᱵᱤᱥᱩᱭ ᱠᱷᱚᱱ ᱦᱚᱸ ᱩᱱᱠᱤᱱᱟᱜ ᱪᱷᱟᱴᱠᱟ ᱫᱩᱣᱟᱹᱨ ᱨᱮ, ᱩᱱᱠᱩᱣᱟᱜ ᱪᱷᱟᱴᱠᱟ ᱫᱩᱣᱟᱹᱨ ᱨᱮ ᱡᱟᱦᱟᱸ ᱠᱚ ᱛᱚᱨᱟᱣ ᱟᱠᱟᱫᱼᱟ, ᱡᱟᱦᱟᱸ ᱵᱟᱹᱲᱤᱡ ᱠᱚ ᱠᱟᱹᱢᱤ ᱟᱠᱟᱫᱼᱟ, ᱩᱱᱠᱩᱣᱟᱜ ᱫᱩᱣᱟᱹᱨ ᱨᱮ ᱱᱤᱢ ᱰᱷᱟᱹᱨᱣᱟᱹᱜ ᱵᱤᱫ ᱮᱱᱟ᱾ ᱛᱮᱦᱮᱧ ᱠᱷᱚᱱ ᱟᱠᱚ ᱤᱠᱟᱹ ᱟᱹᱨᱤ ᱠᱚ ᱠᱷᱚᱡᱽ ᱵᱷᱳᱨ ᱩᱱᱠᱩᱣᱟᱜ ᱚᱲᱟᱜ ᱨᱮ ᱚᱠᱚᱭ ᱦᱚᱸ ᱟᱯᱮ ᱜᱚᱲᱚᱢ ᱥᱚᱛ ᱟᱞᱚᱯᱮ ᱛᱟᱦᱮᱱᱟ᱾ ᱟᱨ ᱩᱱᱠᱤᱱ ᱫᱚ ᱦᱚᱱ ᱠᱤᱢᱤᱱ ᱮᱢᱟᱱ ᱦᱚᱯᱚᱱ ᱮᱨᱟ ᱪᱤᱞᱤ ᱦᱚᱸ ᱟᱞᱚᱯᱮ ᱵᱟᱹᱱᱤᱡᱽ ᱠᱚᱣᱟ ᱪᱮ ᱮᱢᱟ ᱠᱚᱣᱟ ᱯᱮ᱾ ᱚᱱᱟ ᱞᱮᱠᱟᱱ ᱡᱚᱛᱚ ᱦᱚᱲᱟᱜ ᱜᱚᱲᱚ ᱛᱟᱵᱚᱱ ᱛᱟᱦᱮᱱ ᱢᱟ᱾ ᱢᱟ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ ᱛᱟᱵᱚᱱ᱾ ᱟᱨ ᱱᱚᱣᱟ ᱞᱮᱠᱟᱱ